ᱛᱮᱦᱮᱧ ᱫᱚ ᱚᱞ ᱪᱮᱢᱮᱫ ᱯᱩᱛᱷᱤ ᱠᱷᱚᱱ ᱛᱤᱱᱟᱹᱝ ᱜᱟᱱ ᱟᱹᱰᱤ ᱜᱮ ᱞᱟᱹᱠᱛᱤᱭᱟᱱᱟᱜ ᱥᱟᱛᱟᱢ ᱵᱚᱱ ᱧᱮᱞᱟ, ᱡᱟᱦᱟᱸ ᱠᱚᱫᱚ ᱚᱞ ᱪᱮᱢᱮᱫ ᱯᱩᱛᱷᱤ ᱨᱮᱱᱟᱜ ᱡᱚᱛᱚ ᱥᱟᱦᱴᱟ ᱨᱮᱜᱮ ᱞᱟᱛᱟᱨ ᱩᱛᱟᱹᱨ ᱨᱮ ᱠᱟᱹᱴᱤᱡ ᱠᱟᱹᱴᱤᱡ ᱫᱩᱨᱟᱹᱝ ᱞᱮᱠᱟᱛᱮ ᱚᱞ ᱟᱠᱟᱱᱟ, ᱚᱱᱟ ᱵᱚᱱ ᱧᱮᱞᱟ᱾ ᱚᱱᱟ ᱚᱞ ᱠᱚᱫᱚ ᱟᱹᱰᱤ ᱜᱮ ᱞᱟᱹᱠᱛᱤᱭᱟᱱᱟᱜ ᱚᱞ ᱠᱟᱱᱟ᱾ ᱡᱟᱦᱟᱸᱭ ᱯᱟᱹᱴᱷᱩᱣᱟᱹ ᱠᱚ ᱵᱤᱱᱤᱰ ᱠᱚ ᱮᱢᱮᱜᱼᱟ, ᱩᱱᱠᱩ ᱠᱚᱫᱚ ᱚᱱᱟ ᱵᱤᱱᱤᱰ ᱨᱮ ᱠᱩᱠᱞᱤ ᱞᱮᱠᱟᱛᱮ ᱥᱟᱢᱟᱝ ᱦᱩᱭ ᱟᱠᱚᱣᱟ᱾ ᱚᱱᱟ ᱠᱚᱫᱚ ᱠᱷᱟᱹᱞᱤ ᱡᱟᱭᱜᱟ ᱯᱮᱨᱮᱡ ᱞᱮᱠᱟᱛᱮ ᱦᱤᱡᱩᱜᱼᱟ᱾ ᱚᱱᱟ ᱡᱟᱦᱟᱸ ᱠᱟᱹᱴᱤᱡ ᱠᱟᱹᱴᱤᱡ ᱫᱩᱨᱟᱹᱝ ᱢᱮᱱᱟᱜᱼᱟ, ᱚᱱᱟ ᱛᱟᱞᱟ ᱛᱟᱞᱟ ᱨᱮᱱᱟᱜ ᱚᱞ ᱵᱟᱠᱚ ᱮᱢ ᱠᱟᱜᱼᱟ᱾ ᱚᱱᱟ ᱡᱩᱫᱤ ᱟᱵᱚ ᱴᱷᱟᱹᱣᱠᱟᱹ ᱥᱟᱺᱦᱤᱡ ᱵᱚᱱ ᱪᱮᱫ ᱠᱟᱜᱼᱟ, ᱮᱱᱠᱷᱟᱱ ᱫᱚ ᱚᱱᱟ ᱡᱮ ᱡᱟᱦᱟᱸ ᱛᱟᱞᱟ ᱨᱮᱱᱟᱜ ᱛᱤᱱᱟᱹᱝ ᱜᱟᱱ ᱟᱹᱲᱟᱹ ᱵᱟᱠᱚ ᱮᱢ ᱠᱟᱜᱼᱟ, ᱚᱱᱟ ᱟᱵᱚ ᱚᱱᱟ ᱠᱷᱟᱹᱞᱤ ᱡᱟᱭᱜᱟ ᱯᱮᱨᱮᱡ ᱴᱷᱟᱶ ᱨᱮᱵᱚᱱ ᱯᱮᱨᱮᱡ ᱫᱟᱲᱮᱭᱟᱜᱼᱟ᱾ ᱫᱮᱞᱟ ᱮᱱᱠᱷᱟᱱ ᱚᱱᱟ ᱠᱟᱹᱴᱤᱡ ᱠᱟᱹᱴᱤᱡ ᱫᱩᱨᱟᱹᱝ ᱡᱟᱦᱟᱸ ᱫᱚ ᱚᱞ ᱪᱮᱢᱮᱫ ᱯᱩᱛᱷᱤ ᱨᱮ ᱢᱮᱱᱟᱜ ᱟᱠᱟᱫ, ᱚᱱᱟ ᱵᱚᱱ ᱧᱮᱞᱟ᱾ ᱟᱨ ᱱᱚᱣᱟ ᱫᱚ ᱞᱟᱛᱟᱨ ᱪᱟᱱᱟᱪ ᱨᱤᱱ ᱯᱟᱹᱴᱷᱩᱣᱟᱹ ᱠᱚ ᱯᱟᱲᱦᱟᱣ ᱠᱚᱣᱟ᱾ ᱫᱮᱞᱟ ᱮᱱᱠᱷᱟᱱ ᱵᱚᱱ ᱧᱮᱞᱟ ᱱᱚᱰᱮ ᱡᱟᱦᱟᱸ ᱞᱮᱠᱟ ᱚᱞ ᱟᱠᱟᱱᱟ ᱮᱛᱚᱦᱚᱵ ᱨᱮ, ᱨᱚᱦᱚᱲ ᱡᱚᱡᱚ ᱨᱚᱠᱚᱲ ᱨᱚᱠᱚᱲ, ᱦᱚᱴᱚᱜ ᱴᱚᱴᱠᱚ ᱴᱚᱠᱚᱲ ᱴᱚᱠᱚᱲ᱾ ᱱᱚᱣᱟ ᱱᱚᱝᱠᱟ ᱱᱚᱰᱮ ᱚᱞ ᱟᱠᱟᱱᱟ᱾ ᱟᱨ ᱱᱚᱣᱟ ᱜᱮ ᱡᱟᱦᱟᱸ ᱞᱮᱠᱟ ᱵᱤᱱᱤᱰ ᱨᱮ ᱦᱤᱡᱩᱜᱼᱟ ᱡᱮ ᱨᱚᱦᱚᱲ ᱡᱚᱡᱚ ᱰᱮᱥ ᱦᱚᱴᱚᱜ ᱴᱚᱴᱠᱚ ᱰᱮᱥ, ᱱᱚᱝᱠᱟ ᱠᱟᱛᱮ ᱦᱚᱸ ᱦᱮᱡ ᱫᱟᱲᱮᱭᱟᱜᱼᱟ᱾ ᱟᱫᱚ ᱱᱚᱣᱟ ᱠᱟᱛᱷᱟ ᱡᱩᱫᱤ ᱴᱷᱟᱹᱣᱠᱟᱹ ᱥᱟᱺᱦᱤᱡ ᱵᱚᱱ ᱵᱟᱲᱟᱭ ᱠᱟᱜᱼᱟ, ᱨᱚᱦᱚᱲ ᱡᱚᱡᱚ ᱨᱚᱠᱚᱲ ᱨᱚᱠᱚᱲ, ᱦᱚᱴᱚᱜ ᱴᱚᱴᱠᱚ ᱴᱚᱠᱚᱲ ᱴᱚᱠᱚᱲ, ᱱᱚᱣᱟ ᱡᱤᱱᱤᱥ ᱵᱚᱱ ᱚᱞ ᱫᱟᱲᱮᱭᱟᱜᱼᱟ᱾ ᱚᱱᱠᱟᱜᱮ ᱟᱨ ᱢᱤᱫᱴᱟᱝ ᱵᱚᱱ ᱧᱮᱞᱟ, ᱟᱵᱚ ᱫᱚ ᱦᱚᱲ ᱦᱚᱯᱚᱱ, ᱟᱵᱚ ᱫᱚᱵᱚ ᱨᱚᱲᱟ, ᱟᱵᱚ ᱵᱚ ᱞᱚᱜᱚᱱᱚᱜᱼᱟ, ᱚᱞᱚᱜ ᱵᱚ ᱞᱚᱜᱚᱱᱚᱜᱼᱟ, ᱚᱞ ᱵᱚ ᱮᱛᱚ ᱡᱚᱝᱟ, ᱨᱚᱲ ᱵᱚ ᱮᱛᱚ ᱡᱚᱝᱟ᱾ ᱵᱟᱱᱟ ᱫᱟᱨᱟᱭ ᱠᱟᱱᱟ, ᱨᱟᱱᱚᱭ ᱨᱟᱨᱟᱜ ᱠᱟᱱᱟ, ᱵᱟᱦᱟ ᱵᱟᱦᱟᱜ ᱠᱟᱱᱟ, ᱥᱚ ᱢᱚᱦᱚᱠᱟᱜ ᱠᱟᱱᱟ᱾ ᱚᱞᱚᱜ ᱯᱚᱲᱦᱚᱱ ᱰᱟᱦᱟᱨ ᱠᱟᱱᱟ ᱦᱚᱲ ᱦᱚᱯᱚᱱᱟᱜ ᱢᱟᱨᱟᱝ ᱰᱟᱦᱟᱨ, ᱚᱠᱚᱭ ᱚᱱᱟ ᱵᱟᱭ ᱯᱟᱸᱡᱟᱭᱟ, ᱚᱠᱟ ᱦᱚᱸ ᱵᱟᱭ ᱵᱟᱰᱟᱭ ᱡᱚᱝᱟ᱾ ᱨᱤᱪᱤ ᱨᱤᱯᱤ ᱨᱤᱯᱤ ᱪᱤᱞᱤᱢ ᱦᱟᱞᱚᱭᱮ ᱞᱟᱹᱜᱤᱫ, ᱤᱧ ᱫᱚ ᱟᱞᱚᱢ ᱦᱟᱞᱚᱭᱤᱧᱟ, ᱚᱦᱚᱢ ᱤᱫᱤ ᱠᱤᱧᱟ᱾ ᱦᱚᱲ ᱠᱚ ᱠᱟᱹᱢᱤ ᱠᱟᱱᱟ, ᱦᱟᱥᱟ ᱠᱚ ᱥᱤᱭᱮᱫᱼᱟ, ᱤᱛᱟᱹ ᱠᱚ ᱮᱨᱮᱫᱼᱟ, ᱤᱛᱟᱹ ᱠᱚ ᱚᱢᱚᱱᱚᱜ ᱠᱟᱱᱟ᱾ ᱟᱵᱚ ᱦᱚᱸᱵᱚ ᱠᱟᱹᱢᱤᱭᱟ, ᱡᱚᱢᱟᱜ ᱵᱚ ᱡᱚ ᱚᱪᱚᱭᱟ, ᱟᱫᱚ ᱵᱚ ᱜᱚᱫᱟ ᱟᱨ ᱵᱚ ᱡᱚᱢᱟ᱾ ᱟᱵᱚ ᱫᱚ ᱚᱞ ᱦᱚᱸᱵᱚ ᱚᱞᱚᱜᱼᱟ, ᱠᱟᱹᱢᱤ ᱦᱚᱸᱵᱚ ᱠᱟᱹᱢᱤᱭᱟ, ᱟᱹᱠᱤᱞ ᱵᱚ ᱦᱟᱨᱟ ᱡᱚᱝᱟ, ᱡᱚᱢᱟᱜ ᱵᱚ ᱟᱨᱡᱟᱣ ᱡᱚᱝᱟ᱾ ᱪᱟᱥ ᱠᱟᱹᱢᱤ ᱥᱟᱹᱨᱤ ᱠᱟᱹᱢᱤ, ᱚᱱᱟ ᱫᱚ ᱵᱟᱵᱚ ᱵᱟᱹᱜᱤᱭᱟ, ᱚᱱᱟ ᱤᱠᱤᱡ ᱚᱞᱚᱜ ᱠᱟᱹᱢᱤ ᱛᱤᱥ ᱦᱚᱸ ᱵᱟᱵᱚ ᱦᱤᱲᱤᱧᱟ᱾ ᱪᱩᱴᱩ ᱪᱩᱲᱩᱵ ᱪᱩᱲᱩᱵ, ᱟᱢ ᱫᱚ ᱵᱟᱢ ᱵᱚᱛᱚᱨᱚᱜ, ᱟᱢ ᱠᱩᱥᱤ ᱠᱩᱴᱩᱨ ᱠᱩᱴᱩᱨ ᱡᱚᱛᱚᱣᱟᱜ ᱮᱢ ᱡᱚᱢ ᱡᱚᱝ᱾ ᱢᱩᱡ ᱠᱟᱹᱢᱤ ᱠᱩᱨᱩᱢᱩᱴᱩ, ᱩᱨᱩ ᱠᱟᱹᱢᱤ ᱟᱹᱴᱩ ᱯᱟᱹᱴᱩ, ᱩᱱᱠᱩ ᱛᱩᱞᱩᱡ ᱠᱟᱹᱢᱤ ᱦᱚᱲ ᱦᱚᱠᱟ ᱦᱚᱸ ᱵᱟᱭ ᱯᱩᱪᱩᱡᱟ᱾ ᱨᱚᱴᱮ ᱴᱮᱨᱮ ᱴᱮᱨᱮ, ᱪᱮᱫ ᱮᱢ ᱥᱮᱨᱮᱧᱮᱫ? ᱵᱤᱧ ᱠᱚᱦᱚᱸ ᱧᱮᱞ ᱫᱟᱨᱟᱢ ᱠᱚᱢ, ᱟᱞᱚᱢ ᱦᱮᱞᱠᱚᱢ ᱠᱚᱜᱼᱟ᱾ ᱨᱮᱸᱜᱮᱡ ᱛᱮᱛᱟᱝ ᱨᱩᱣᱟᱹ ᱦᱟᱹᱥᱩ, ᱦᱚᱲᱢᱚ ᱨᱮ ᱡᱮᱨᱮᱫ ᱵᱟᱲᱟᱜ ᱠᱟᱱᱟ, ᱚᱠᱚᱭ ᱦᱚᱲᱮ ᱥᱮᱭᱟᱱ ᱠᱚᱜᱼᱟ, ᱩᱱᱤ ᱚᱱᱟ ᱠᱚᱭ ᱚᱴᱟᱝ ᱠᱮᱭᱟ᱾ ᱛᱩᱭᱩ ᱦᱩᱣᱟᱹ ᱦᱩᱠᱟᱹ, ᱫᱩ ᱧᱤᱨ ᱢᱮ ᱦᱟᱱᱛᱮ, ᱟᱢ ᱫᱚ ᱟᱹᱰᱤᱢ ᱥᱮᱭᱟᱱᱟ, ᱥᱤᱢ ᱠᱚᱢ ᱮᱲᱮ ᱞᱮ᱾ ᱤᱧ ᱟᱭᱳᱭ ᱵᱩᱜᱤ, ᱤᱧ ᱵᱟᱵᱟᱭ ᱵᱩᱜᱤ, ᱩᱱᱠᱤᱱ ᱵᱟᱹᱧ ᱟᱹᱲᱤᱥ ᱚᱪᱚ ᱠᱤᱱᱟ᱾ ᱟᱹᱠᱤᱱ ᱚᱠᱟ ᱞᱮᱠᱟ ᱠᱟᱹᱢᱤ ᱠᱤᱱ ᱢᱤᱛᱟᱹᱧᱟ, ᱤᱧ ᱦᱚᱸ ᱚᱱᱠᱟ ᱜᱤᱧ ᱠᱟᱹᱢᱤᱭᱟ᱾ ᱫᱤᱱᱟᱹᱢ ᱜᱮ ᱩᱢ ᱢᱮ, ᱞᱩᱜᱽᱲᱤ ᱠᱚ ᱥᱚᱵᱚᱫ ᱢᱮ, ᱚᱡᱽᱨᱟ ᱟᱞᱚᱢ ᱛᱟᱦᱮᱱᱟ᱾ ᱚᱲᱟᱜ ᱠᱚ ᱜᱩᱨᱤᱡᱽ ᱢᱮ, ᱨᱟᱪᱟ ᱠᱚ ᱡᱚᱜᱽ ᱢᱮ, ᱡᱚᱵᱽᱨᱟ ᱟᱞᱚᱢ ᱫᱚᱦᱚᱭᱟ᱾ ᱰᱷᱤᱝᱠᱤ ᱫᱚ ᱥᱟᱰᱮᱭᱟ ᱫᱷᱟᱢᱯᱚᱲ ᱜᱚᱫ ᱫᱷᱟᱢᱯᱚᱲ ᱜᱚᱫ, ᱞᱮᱵᱮᱫ ᱯᱤᱪᱷᱤ ᱟᱹᱰᱤ ᱴᱷᱤᱠ᱾ ᱦᱩᱲᱩ ᱫᱚ ᱥᱮᱴᱮᱡᱚᱜ, ᱦᱮᱲᱮ ᱦᱚᱸ ᱦᱩᱨᱩᱲᱚᱜ, ᱡᱷᱟᱠ ᱡᱷᱟᱠ ᱪᱟᱣᱞᱮ ᱚᱰᱚᱠᱚᱜ᱾ ᱜᱚᱲᱚᱢ ᱵᱩᱰᱷᱤᱭ ᱛᱟᱠᱚᱭᱟ, ᱪᱟᱨᱠᱷᱟ ᱨᱟᱭ ᱨᱟᱭ ᱥᱟᱰᱮᱭᱟ, ᱟᱡᱟᱜ ᱛᱤ ᱠᱷᱚᱱ ᱵᱷᱩᱨ ᱵᱷᱩᱨ ᱥᱩᱛᱟᱹᱢ ᱨᱮᱞᱟᱣ ᱚᱰᱚᱠᱚᱜᱼᱟ᱾ ᱵᱟᱺᱰᱤ ᱛᱩᱭᱩᱭ ᱵᱚᱞᱚ ᱞᱮᱱ ᱥᱤᱢ ᱠᱚᱪᱟ ᱛᱮ, ᱥᱤᱢ ᱥᱟᱺᱰᱤ ᱩᱱᱤᱭ ᱯᱷᱟᱸᱫᱟ ᱜᱚᱫ ᱠᱟᱫᱮ᱾ ᱵᱟᱺᱰᱤ ᱛᱩᱭᱩᱭ ᱧᱤᱨ ᱛᱟᱵ ᱮᱱ ᱞᱚᱭᱚᱝ ᱴᱟᱺᱰᱤ ᱛᱮ, ᱥᱤᱢ ᱥᱟᱺᱰᱤ ᱮᱫᱽᱨᱮ ᱛᱮᱭ ᱠᱩᱲ ᱠᱩᱪᱩᱫ ᱠᱮᱫ᱾ ᱱᱩᱜᱼᱩᱭ ᱱᱚᱰᱮ ᱢᱤᱫᱴᱟᱹᱝ ᱢᱟᱨᱟᱝ ᱤᱪᱟᱹᱜ ᱦᱟᱹᱠᱩ᱾ ᱦᱮᱸ, ᱜᱚᱡᱤᱡ ᱠᱟᱱᱟᱭ, ᱥᱮᱭᱟ ᱜᱮ ᱥᱚ ᱠᱟᱱᱟ, ᱱᱩᱭ ᱫᱩᱧ ᱵᱟᱝ ᱟᱭᱟ᱾ ᱜᱚᱡ ᱥᱮᱭᱟ ᱠᱚᱫᱚ ᱪᱮᱫ ᱮᱢ ᱡᱚᱢ ᱠᱚᱣᱟ, ᱞᱟᱡ ᱜᱮ ᱦᱟᱹᱥᱩᱣᱟ᱾ ᱤᱱᱟᱹ ᱛᱟᱭᱚᱢ ᱢᱩᱪᱟᱹᱫ ᱩᱛᱟᱹᱨ ᱥᱟᱦᱴᱟ ᱨᱮ ᱡᱟᱦᱟᱸ ᱚᱞ ᱟᱠᱟᱱᱟ, ᱦᱟᱱᱮ ᱧᱮᱞᱚᱜ ᱠᱟᱱ, ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ᱾ ᱫᱟᱨᱮ ᱠᱚ ᱢᱮᱱᱟᱜ, ᱫᱷᱤᱨᱤ ᱠᱚ ᱢᱮᱱᱟᱜ, ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ᱾ ᱦᱟᱱᱮ ᱧᱮᱞᱚᱜ ᱠᱟᱱ, ᱥᱮᱨᱢᱟ ᱧᱮᱞᱚᱜ ᱠᱟᱱ, ᱛᱤᱱᱟᱹᱜ ᱪᱚ ᱥᱟᱺᱜᱤᱧ ᱟᱠᱟᱱ, ᱞᱤᱞ ᱜᱮ ᱧᱮᱞᱚᱜ ᱠᱟᱱ᱾ ᱥᱤᱧ ᱵᱚᱸᱜᱟ ᱢᱮᱱᱟᱭ, ᱪᱟᱸᱫᱚ ᱦᱚᱸ ᱢᱮᱱᱟᱭ, ᱤᱯᱤᱞ ᱮᱸᱜᱮᱞ ᱢᱮᱱᱟᱜ ᱠᱚ, ᱦᱚᱭ ᱨᱤᱢᱤᱞ ᱠᱚ ᱢᱮᱱᱟᱜ᱾ ᱱᱚᱜᱼᱚᱭ ᱱᱚᱝᱠᱟ ᱱᱚᱣᱟ ᱚᱞ ᱪᱮᱢᱮᱫ ᱯᱩᱛᱷᱤ ᱨᱮ ᱡᱟᱦᱟᱸ ᱜᱮ ᱥᱟᱦᱴᱟ ᱢᱮᱱᱟᱜᱼᱟ, ᱡᱚᱛᱚ ᱥᱟᱦᱴᱟ ᱨᱮᱱᱟᱜ ᱞᱟᱛᱟᱨ ᱨᱮ ᱟᱹᱰᱤ ᱜᱮ ᱫᱟᱢᱟᱱ, ᱟᱹᱰᱤ ᱜᱮ ᱞᱟᱹᱠᱛᱤᱭᱟᱱ ᱥᱟᱛᱟᱢ ᱢᱮᱱᱟᱜ ᱟᱠᱟᱫᱼᱟ, ᱡᱟᱦᱟᱸ ᱫᱚ ᱚᱱᱟ ᱠᱚ ᱵᱷᱤᱛᱨᱤ ᱠᱷᱚᱱ ᱡᱟᱦᱟᱸ ᱵᱟᱝ ᱡᱟᱦᱟᱸ ᱵᱤᱱᱤᱰ ᱨᱮ ᱦᱤᱡᱩᱜ ᱜᱮᱭᱟ᱾ ᱟᱫᱚ ᱯᱟᱹᱴᱷᱩᱣᱟᱹ ᱠᱚ, ᱱᱚᱣᱟ ᱠᱚᱯᱮ ᱪᱮᱫ ᱠᱟᱜ ᱠᱷᱟᱱ ᱫᱚ ᱟᱯᱮ ᱚᱞ ᱨᱮᱯᱮ ᱟᱞᱜᱟᱜᱼᱟ᱾ ᱢᱟ ᱮᱱᱠᱷᱟᱱ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱮᱴᱟᱜ ᱯᱟᱹᱴᱷᱩᱣᱟᱹ ᱠᱚᱴᱷᱮᱱ ᱦᱚᱸ ᱥᱮᱭᱟᱨ ᱠᱟᱜ ᱛᱟᱵᱚᱱ ᱯᱮ᱾ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾